ᱥᱟᱱᱟᱢ ᱜᱟᱛᱮ ᱠᱚᱜᱮ ᱦᱤᱛᱞᱟᱹᱭ ᱚᱯᱷᱤᱥᱤᱭᱟᱞ ᱨᱮ ᱥᱟᱹᱜᱩᱱ ᱫᱟᱨᱟᱢ᱾ ᱛᱮᱦᱮᱧ ᱫᱚᱵᱚ ᱪᱮᱫᱚᱜᱼᱟ ᱢᱳᱵᱟᱭᱤᱞ ᱨᱮ ᱚᱞ ᱪᱤᱠᱤ ᱛᱮ ᱚᱠᱟ ᱞᱮᱠᱟ ᱵᱚ ᱴᱟᱭᱤᱯᱟ᱾ ᱛᱚᱵᱮ ᱫᱮᱞᱟ ᱵᱚᱱ ᱮᱛᱚᱦᱚᱵ ᱞᱮᱜᱮ᱾ ᱮᱦᱚᱵ ᱵᱚ ᱪᱟᱞᱟᱜᱼᱟ ᱜᱩᱜᱩᱞ ᱥᱴᱳᱨ ᱨᱮ᱾ ᱚᱸᱰᱮ ᱠᱷᱚᱱ, ᱚᱸᱰᱮ ᱵᱚ ᱥᱟᱨᱪᱟ ᱥᱩᱭᱤᱯᱴᱠᱤ ᱠᱤᱵᱳᱨᱰ ᱢᱮᱱᱛᱮ, ᱡᱟᱦᱟᱸ ᱪᱮ ᱢᱟᱭᱠᱨᱳᱥᱚᱯᱷᱴ ᱥᱮᱫ ᱠᱷᱚᱱ ᱦᱤᱡᱩᱜ ᱠᱟᱱᱟ᱾ ᱦᱚᱸ, ᱟᱫᱚ ᱟᱹᱞᱤᱧ ᱫᱚ ᱢᱟᱲᱟᱝ ᱛᱮᱞᱤᱧ ᱰᱟᱣᱩᱱᱞᱳᱰ ᱟᱠᱟᱫ ᱠᱷᱟᱹᱛᱤᱨ ᱛᱮ ᱱᱚᱰᱮ ᱳᱯᱮᱱ ᱚᱯᱥᱚᱱ ᱮ ᱫᱮᱠᱷᱟᱣᱮᱫᱼᱟ᱾ ᱛᱚᱵᱮ ᱚᱱᱟ ᱵᱚ ᱠᱷᱩᱞᱟᱹᱭᱟ᱾ ᱚᱸᱰᱮ ᱤᱱᱟᱹ ᱛᱟᱭᱚᱢ ᱫᱚ ᱱᱚᱣᱟ ᱚᱸᱰᱮ ᱟᱨᱦᱚᱸ ᱵᱚ ᱵᱟᱪᱷᱟᱣᱟ ᱢᱟᱭᱠᱨᱳᱥᱚᱯᱷᱴ ᱠᱤᱵᱳᱨᱰ ᱢᱮᱱᱛᱮ, ᱟᱨ ᱤᱱᱟᱹ ᱛᱟᱭᱚᱢ ᱞᱮᱝᱜᱩᱭᱮᱡᱽ ᱨᱮᱵᱚ ᱪᱟᱞᱟᱜᱼᱟ᱾ ᱞᱮᱝᱜᱩᱭᱮᱡᱽ ᱨᱮ ᱪᱟᱞᱟᱣ ᱛᱟᱭᱚᱢ ᱚᱸᱰᱮ ᱧᱮᱞᱟᱵᱚᱱ ᱚᱞ ᱞᱮᱝᱜᱩᱭᱮᱡᱽ᱾ ᱚᱞ ᱞᱮᱝᱜᱩᱭᱮᱡᱽ ᱛᱟᱭᱚᱢ ᱚᱱᱠᱟᱜᱮ ᱞᱟᱛᱟᱨ ᱥᱮᱫ ᱵᱚ ᱥᱮᱱᱚᱜᱼᱟ᱾ ᱞᱟᱛᱟᱨ ᱥᱮᱫ ᱨᱮ ᱚᱱᱠᱟᱜᱮ ᱟᱹᱰᱤᱜᱟᱱ ᱵᱷᱟᱥᱟ ᱢᱮᱱᱟᱜᱼᱟ ᱫᱩᱱᱤᱭᱟᱹ ᱨᱮᱱᱟᱝ᱾ ᱡᱟᱦᱟᱸ ᱛᱤᱱᱟᱹᱝ ᱵᱷᱟᱥᱟ ᱠᱚ ᱨᱚᱲᱮᱫᱼᱟ ᱱᱚᱣᱟ ᱫᱩᱱᱤᱭᱟᱹ ᱨᱮ, ᱚᱱᱟ ᱡᱚᱛᱚ ᱵᱷᱟᱥᱟ ᱞᱮᱠᱟ ᱢᱮᱱᱟᱜᱼᱟ ᱱᱚᱰᱮ᱾ ᱟᱫᱚ ᱟᱵᱚ ᱥᱟᱱᱛᱟᱲᱤ ᱛᱮᱦᱚᱸ ᱚᱞ ᱪᱤᱠᱤ ᱢᱮᱱᱟᱜ ᱟᱠᱟᱫᱼᱟ᱾ ᱟᱫᱚ ᱚᱱᱟ ᱥᱟᱶᱛᱮ ᱥᱟᱱᱛᱟᱲᱤ ᱟᱨᱦᱚᱸ ᱚᱱᱟ ᱫᱮᱵᱽᱱᱟᱜᱽᱨᱤ ᱥᱠᱨᱤᱯᱴ ᱛᱮᱦᱚᱸ ᱢᱮᱱᱟᱜᱼᱟ᱾ ᱟᱫᱚ ᱫᱮᱵᱽᱱᱟᱜᱽᱨᱤ ᱥᱠᱨᱤᱯᱴ ᱛᱮ ᱚᱠᱟ ᱞᱮᱠᱟ ᱥᱟᱱᱛᱟᱲ ᱠᱚ ᱚᱞᱟ, ᱚᱱᱟ ᱢᱟ ᱵᱟᱵᱚ ᱵᱟᱲᱟᱭᱟ᱾ ᱛᱚᱵᱮ ᱟᱵᱚ ᱫᱚᱵᱚ ᱪᱮᱫᱚᱜᱼᱟ ᱚᱞ ᱪᱤᱠᱤ᱾ ᱥᱟᱱᱛᱟᱲᱤ ᱫᱮᱵᱽᱱᱟᱜᱽᱨᱤ ᱦᱚᱸ, ᱟᱫᱚ ᱟᱹᱞᱤᱧ ᱫᱚ ᱢᱟᱲᱟᱝ ᱛᱮ ᱥᱟᱱᱛᱟᱲᱤ ᱚᱞ ᱪᱤᱠᱤ ᱞᱤᱧ ᱰᱟᱣᱩᱱᱞᱳᱰ ᱟᱠᱟᱫᱼᱟ, ᱛᱚ ᱚᱱᱟ ᱜᱮᱵᱚ ᱧᱮᱞᱟ᱾ ᱚᱱᱟ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱞᱤᱞ ᱵᱚᱴᱚᱢ ᱧᱮᱞᱚᱜ ᱠᱟᱱᱟ᱾ ᱛᱚᱵᱮ ᱫᱮᱞᱟ ᱵᱚᱱ ᱚᱞᱟ, ᱚᱠᱟ ᱞᱮᱠᱟ ᱚᱞᱚᱜ ᱠᱟᱱᱟ ᱚᱞ ᱪᱤᱠᱤᱛᱮ ᱟᱵᱚ ᱠᱚᱣᱟᱜ ᱢᱳᱵᱟᱭᱤᱞ ᱨᱮ᱾ ᱦᱚᱸ, ᱱᱚᱰᱮ ᱟᱵᱚ ᱜᱩᱜᱩᱞ ᱠᱨᱳᱢ ᱵᱚ ᱪᱟᱞᱟᱜᱼᱟ᱾ ᱠᱨᱳᱢ ᱠᱷᱚᱱ ᱫᱚ ᱟᱨᱦᱚᱸ ᱱᱟᱥᱮᱱᱟᱜ ᱪᱮᱦᱨᱟ ᱫᱷᱟᱨᱟ᱾ ᱦᱚᱸ, ᱠᱨᱳᱢ ᱨᱮ ᱱᱚᱜᱼᱚᱭ ᱦᱮᱡ ᱮᱱᱟ᱾ ᱱᱚᱰᱮ ᱵᱚ ᱴᱟᱭᱤᱯᱟ᱾ ᱱᱟᱥᱮᱱᱟᱜ ᱦᱟᱯᱮ ᱴᱟᱭᱤᱯᱮᱜᱼᱟ ᱞᱤᱧ ᱢᱳᱵᱟᱭᱤᱞ᱾ ᱠᱨᱳᱢ ᱨᱮ ᱯᱮ ᱦᱮᱡ ᱠᱟᱛᱮ ᱯᱮ ᱴᱟᱭᱤᱯ ᱫᱟᱲᱮᱭᱟᱜᱼᱟ᱾ ᱦᱚᱸ, ᱱᱚᱜᱼᱚᱭ ᱛᱟᱨᱟ ᱱᱚᱰᱮ ᱴᱟᱭᱤᱯ ᱟᱵᱚ᱾ ᱱᱚᱜᱼᱚ ᱱᱩᱠᱩ ᱞᱟᱛᱟᱨ ᱨᱮ ᱧᱮᱞ ᱠᱚᱯᱮ, ᱞᱟᱛᱟᱨ ᱨᱮ ᱡᱟᱦᱟᱸ ᱤᱝᱞᱤᱥ ᱧᱮᱞᱚᱜ ᱠᱟᱱᱟ, ᱚᱸᱰᱮ ᱜᱮ ᱦᱟᱱᱛᱮ ᱱᱟᱛᱮ ᱩᱱᱤ ᱥᱠᱨᱚᱞ ᱵᱟᱨ ᱡᱩᱫᱤ ᱵᱚᱱ ᱜᱟᱥᱟᱣ ᱠᱮᱫᱮ ᱠᱷᱟᱱ ᱜᱮ ᱮᱴᱟᱜ ᱵᱷᱟᱥᱟ ᱦᱤᱡᱩᱜᱼᱟ᱾ ᱦᱮᱸ, ᱱᱚᱜᱼᱚᱭ ᱧᱮᱞ ᱯᱮ, ᱩᱲᱤᱭᱟ ᱦᱮᱡ ᱮᱱᱟ᱾ ᱟᱨ ᱱᱚᱜᱼᱚᱭ ᱚᱞᱪᱤᱠᱤ, ᱱᱚᱣᱟ ᱜᱟᱥᱟᱣ ᱛᱮᱜᱮ, ᱜᱟᱥᱟᱣ ᱠᱷᱟᱱ ᱜᱮ ᱵᱚᱫᱚᱞᱚᱜᱼᱟ᱾ ᱟᱨ ᱚᱛᱟ ᱟᱠᱟᱫᱮ ᱠᱷᱟᱱ ᱥᱯᱮᱥ ᱫᱮᱠᱷᱟᱜᱼᱟ, ᱱᱚᱜᱼᱚᱭ ᱱᱚᱝᱠᱟ᱾ ᱦᱚᱸ, ᱛᱚᱵᱮ ᱧᱮᱞ ᱫᱟᱲᱮᱭᱟᱜᱼᱟ ᱵᱚ, ᱱᱤᱛᱚᱜ ᱵᱚ ᱚᱞᱟ ᱚᱞ ᱪᱤᱠᱤ᱾ ᱡᱟᱦᱳᱠ, ᱟᱨᱚ ᱱᱤᱛᱚᱜ ᱟᱵᱚ ᱢᱚᱱᱮ ᱠᱷᱟᱱ ᱱᱤᱛᱚᱜ ᱦᱳᱣᱟᱴᱥᱮᱯ ᱨᱮᱦᱚᱸ ᱚᱠᱟ ᱞᱮᱠᱟ ᱵᱚ ᱵᱷᱮᱡᱟ ᱫᱟᱲᱮᱭᱟᱜᱼᱟ, ᱦᱳᱣᱟᱴᱥᱮᱯ ᱨᱮ ᱧᱮᱞ ᱫᱟᱲᱮᱭᱟᱜᱼᱟ ᱵᱚ᱾ ᱱᱚᱜᱼᱚᱭ ᱦᱳᱣᱟᱴᱥᱮᱯ ᱨᱮ ᱳ, ᱱᱚᱜᱼᱚ ᱱᱚᱝᱠᱟ, ᱚᱠᱟᱨᱮ ᱢᱮᱱᱟᱢᱟ? ᱱᱚᱜᱼᱚᱭ ᱛᱤᱱᱟᱹᱜ ᱱᱟᱯᱟᱭ᱾ ᱛᱚᱵᱮ ᱱᱚᱜᱼᱚ ᱱᱚᱝᱠᱟ ᱜᱮ ᱚᱞᱪᱤᱠᱤ ᱵᱚ ᱪᱮᱫᱚᱜᱼᱟ᱾ ᱟᱨ ᱢᱳᱵᱟᱭᱤᱞ ᱨᱮᱦᱚᱸ ᱵᱚ ᱴᱟᱭᱤᱯᱟ, ᱞᱮᱯᱴᱚᱯ ᱨᱮᱵᱚ ᱴᱟᱭᱤᱯᱟ, ᱱᱚᱜᱼᱚᱭ ᱟᱞᱜᱟ ᱜᱮᱭᱟ, ᱟᱹᱰᱤ ᱟᱞᱜᱟ ᱜᱮᱭᱟ᱾ ᱛᱚ ᱟᱨ ᱡᱚᱛᱚ ᱜᱮ ᱜᱤᱫᱽᱨᱟᱹ ᱠᱚᱦᱚᱸ ᱵᱚ ᱪᱮᱫ ᱟᱠᱚᱣᱟ᱾ ᱢᱟ ᱛᱚᱵᱮ ᱤᱱᱠᱟᱹ ᱜᱮ ᱟᱯᱮ ᱴᱷᱮᱱ ᱠᱷᱚᱱ ᱵᱤᱫᱟᱹᱭ ᱤᱧ ᱦᱟᱛᱟᱣᱮᱫᱼᱟ᱾ ᱡᱚᱦᱟᱨ᱾